ᱴᱟᱺᱰᱤ ᱛᱮ ᱩᱥᱩᱨ ᱠᱟᱫᱮ ᱛᱟᱦᱮᱱᱟ᱾ ᱵᱤᱪᱟᱨᱤᱭᱟᱹ ᱩᱱᱤ ᱚᱱᱟ ᱢᱟᱛᱠᱚᱢ ᱫᱟᱨᱮ ᱵᱩᱴᱟᱹ ᱨᱮ ᱴᱟᱺᱰᱤ ᱛᱮ ᱫᱩᱲᱩᱵ ᱟᱠᱟᱱᱟ᱾ ᱟᱡ ᱞᱟᱦᱟ ᱥᱮᱫ ᱠᱷᱚᱱ ᱢᱤᱫᱴᱮᱱ ᱠᱟᱠᱲᱟ ᱱᱚᱝᱠᱟ ᱨᱟᱫ ᱨᱟᱫᱟᱣ ᱠᱟᱛᱮ ᱫᱟᱹᱲ ᱟᱹᱜᱩ ᱠᱮᱫᱟ᱾ ᱟᱭᱟᱜ ᱫᱷᱟᱲᱟ ᱞᱟᱛᱟᱨ ᱥᱮᱫ ᱠᱟᱛᱮ ᱛᱟᱵ ᱮᱱᱟ᱾ ᱟᱡ ᱫᱚ ᱛᱟᱵ ᱮᱱ ᱞᱮᱠᱟ ᱵᱟᱭ ᱵᱩᱡᱷᱟᱹᱣ ᱞᱮᱫᱟ᱾ ᱪᱮᱫ ᱞᱮᱠᱟᱭ ᱵᱩᱡᱷᱟᱹᱣ ᱠᱮᱫᱟ ᱡᱮ ᱤᱧᱟᱹᱜ ᱴᱟᱺᱰᱤ ᱛᱮ ᱦᱚᱨ ᱨᱮᱜᱮ ᱵᱚᱞᱚᱭᱮᱱᱟ᱾ ᱛᱚ ᱚᱱᱠᱟᱭ ᱵᱚᱛᱚᱨ ᱮᱱᱟ, ᱱᱚᱝᱠᱟᱭ ᱵᱚᱛᱚᱨ ᱮᱱᱟ, ᱵᱚᱛᱚᱨ ᱛᱮ ᱩᱱᱤ ᱮᱠᱫᱚᱢ ᱞᱟᱡ ᱠᱮᱴᱮᱡ ᱩᱛᱟᱹᱨ ᱮᱱ ᱛᱟᱭᱟ᱾ ᱜᱮᱨᱟᱝ ᱜᱮᱨᱟᱝ ᱛᱮ ᱦᱤᱡᱩᱜ ᱠᱟᱱᱟ, ᱞᱟᱡ ᱮ ᱛᱩᱱᱩᱢᱚᱜ ᱠᱟᱱᱟ, ᱨᱟᱜ ᱟᱹᱜᱩᱭᱮᱫᱟᱭ, "ᱵᱟᱧᱪᱟᱣᱤᱧ ᱯᱮ ᱱᱤᱛᱚᱜ, ᱤᱧᱟᱹᱜ ᱞᱟᱡ ᱨᱮ ᱠᱟᱠᱲᱟᱭ ᱵᱚᱞᱚᱭᱮᱱᱟ᱾" ᱚᱲᱟᱜ ᱛᱮ ᱪᱟᱞᱟᱣ ᱮᱱᱟ ᱜᱮᱨᱟᱝ ᱜᱮᱨᱟᱝ ᱛᱮ᱾ ᱱᱚᱣᱟ ᱥᱮᱨᱮᱧ ᱟᱹᱰᱤ ᱫᱤᱱ ᱠᱷᱚᱱᱤᱧ ᱟᱸᱡᱚᱢ ᱟᱠᱟᱫᱼᱟ᱾ ᱤᱧ ᱜᱚᱲᱚᱢᱤᱧ ᱦᱟᱲᱟᱢ ᱛᱟᱠᱚ ᱦᱚᱸ ᱱᱚᱝᱠᱟ ᱥᱮᱨᱮᱧ ᱤᱧ ᱟᱸᱡᱚᱢᱮᱫ ᱠᱚ ᱛᱟᱦᱮᱱᱟ, ᱠᱚ ᱥᱮᱨᱮᱧᱮᱫ ᱠᱟᱱ ᱛᱟᱦᱮᱱᱟ ᱡᱮ, ᱪᱤᱠᱟᱹᱭ ᱞᱟᱹᱜᱤᱫ ᱡᱟᱦᱮᱨ ᱛᱷᱟᱱ, ᱪᱤᱠᱟᱹᱭ ᱞᱟᱹᱜᱤᱫ ᱢᱟᱹᱡᱷᱤ ᱛᱷᱟᱱ, ᱪᱤᱠᱟᱹᱭ ᱞᱟᱹᱜᱤᱫ ᱟᱹᱛᱩ ᱢᱚᱬᱮ ᱦᱚᱲ, ᱯᱩᱡᱟᱹᱭ ᱞᱟᱹᱜᱤᱫ ᱡᱟᱦᱮᱨ ᱛᱷᱟᱱ ᱟᱨ ᱥᱮᱵᱟᱭ ᱞᱟᱹᱜᱤᱫ ᱢᱟᱹᱡᱷᱤ ᱛᱷᱟᱱ, ᱥᱚᱢᱟᱡᱽ ᱞᱟᱹᱜᱤᱫ ᱟᱹᱛᱩ ᱢᱚᱬᱮ ᱦᱚᱲ᱾ ᱟᱫᱚ ᱟᱵᱚ ᱡᱟᱦᱮᱨ ᱛᱷᱟᱱ ᱯᱩᱡᱟᱹᱭ ᱞᱟᱹᱜᱤᱫ ᱠᱟᱱ ᱛᱟᱵᱚᱱᱟ, ᱟᱨ ᱟᱵᱚᱣᱟᱜ ᱢᱟᱹᱡᱷᱤ ᱛᱷᱟᱱ ᱥᱮᱵᱟᱭ ᱞᱟᱹᱜᱤᱫ ᱠᱟᱱᱟ᱾ ᱢᱮᱱᱠᱷᱟᱱ ᱟᱵᱚ ᱟᱹᱛᱩ ᱥᱚᱢᱟᱡᱽ, ᱟᱹᱛᱩ ᱢᱚᱬᱮ ᱦᱚᱲ ᱥᱚᱢᱟᱡᱽ ᱫᱚᱦᱚᱭ ᱞᱟᱹᱜᱤᱫ, ᱢᱮᱱᱠᱷᱟᱱ ᱛᱤᱱᱟᱹᱜ ᱜᱟᱱ ᱟᱵᱚ ᱟᱹᱛᱩ ᱨᱮᱱ ᱦᱚᱲ ᱟᱵᱚ ᱵᱚᱱ ᱯᱩᱡᱟᱹᱭᱮᱫᱟ, ᱢᱟᱹᱡᱷᱤ ᱛᱷᱟᱱ ᱨᱮ ᱥᱮᱱ ᱠᱟᱛᱮ ᱵᱚᱱ ᱥᱮᱵᱟᱭᱮᱫᱟ, ᱢᱮᱱᱠᱷᱟᱱ ᱯᱟᱹᱦᱤᱞ ᱨᱮᱱ ᱦᱚᱲ ᱦᱟᱲᱟᱢ ᱛᱟᱠᱚᱧ ᱟᱸᱡᱚᱢ ᱞᱮᱫ ᱠᱚᱣᱟ, ᱠᱚ ᱢᱮᱱᱮᱫ ᱠᱟᱱ ᱛᱟᱦᱮᱱᱟ ᱡᱮ 8 ᱫᱤᱱ ᱨᱮ ᱢᱟᱹᱡᱷᱤ ᱛᱷᱟᱱ ᱨᱮᱠᱚ ᱫᱩᱲᱩᱵᱚᱜ ᱠᱟᱱ ᱛᱟᱦᱮᱱᱟ ᱟᱨ ᱠᱚ ᱥᱮᱵᱟᱭᱮᱫ ᱠᱟᱱ ᱛᱟᱦᱮᱱᱟ, ᱚᱸᱰᱮ ᱠᱚ ᱵᱤᱪᱟᱹᱨᱮᱫ ᱠᱟᱱ ᱛᱟᱦᱮᱱᱟ ᱡᱮ ᱟᱵᱚ ᱟᱹᱛᱩ ᱥᱚᱢᱟᱡᱽ ᱪᱤᱠᱟᱹᱛᱮ ᱢᱚᱡᱽ ᱟᱨ ᱫᱩᱞᱟᱹᱲ ᱛᱟᱦᱮᱱᱟ, ᱟᱨ ᱟᱹᱛᱩ ᱥᱚᱢᱟᱡᱽ ᱨᱮᱱ ᱦᱚᱲ ᱚᱠᱚᱭᱴᱟᱜ ᱟᱜ ᱜᱷᱟᱨᱚᱸᱡᱽ ᱨᱮ ᱫᱩᱠ ᱵᱤᱯᱚᱫ ᱵᱟᱝ ᱨᱟᱲᱮᱡᱚᱜ ᱠᱟᱱᱟ ᱥᱮ ᱵᱟᱝ ᱥᱟᱱᱛᱤᱜ ᱠᱟᱱᱟ᱾ ᱢᱮᱱᱠᱷᱟᱱ ᱟᱹᱛᱩ ᱥᱚᱢᱟᱡᱽ ᱨᱮᱱ ᱦᱚᱲ ᱞᱤᱭᱮᱛᱮ ᱢᱟᱹᱡᱷᱤ ᱛᱷᱟᱱ ᱨᱮᱠᱚ ᱥᱮᱵᱟᱭᱮᱫ ᱠᱟᱱ ᱛᱟᱦᱮᱱᱟ᱾ ᱟᱨ ᱮᱱ ᱨᱮᱦᱚᱸ ᱩᱱᱤ ᱟᱹᱛᱩ ᱥᱚᱢᱟᱡᱽ ᱨᱮᱱ ᱦᱚᱲ ᱫᱩᱠ ᱟᱞᱚᱭ ᱛᱟᱦᱮᱱ ᱢᱟ, ᱩᱱᱤᱭᱟᱜ ᱫᱩᱠ ᱪᱤᱠᱟᱹᱛᱮ ᱥᱟᱱᱛᱤ ᱛᱟᱭᱟ᱾ ᱟᱨ ᱚᱠᱚᱭ ᱟᱹᱰᱤ ᱨᱮᱸᱜᱮᱡ ᱜᱮᱭᱟᱭ, ᱟᱹᱰᱤ ᱜᱟᱹᱨᱤᱵ ᱜᱮᱭᱟᱭ, ᱩᱱᱤᱭᱟᱜ ᱡᱚᱢ ᱧᱩ ᱵᱟᱹᱱᱩᱜ ᱛᱟᱭᱟ, ᱩᱱᱤ ᱦᱚᱸ ᱜᱚᱲᱚᱣᱟᱭ ᱨᱮᱭᱟᱜ ᱡᱟᱹᱨᱩᱲ ᱠᱟᱱᱟ᱾ ᱢᱮᱱᱠᱷᱟᱱ ᱠᱟᱨᱡᱟ ᱞᱮᱠᱟᱛᱮ ᱫᱚ ᱵᱟᱝ, ᱩᱱᱤ ᱪᱟᱸᱫᱟ ᱞᱮᱠᱟᱛᱮ᱾ ᱛᱚ ᱨᱮᱸᱜᱮᱡ ᱦᱚᱲ ᱟᱢ ᱪᱟᱸᱫᱟ ᱞᱮᱠᱟᱛᱮᱢ ᱜᱚᱲᱚᱣᱟᱭ ᱠᱷᱟᱡ, ᱚᱱᱟ ᱪᱟᱸᱫᱚ ᱵᱷᱚᱨ ᱟᱥᱤᱨᱵᱟᱫᱮ ᱮᱢᱚᱜ ᱠᱟᱱᱟ᱾ ᱱᱚᱣᱟ ᱫᱷᱚᱨᱚᱢ ᱦᱩᱭᱩᱜ ᱠᱟᱱᱟ᱾ ᱯᱟᱹᱦᱤᱞ ᱨᱮᱱ ᱦᱚᱲ ᱱᱚᱝᱠᱟ ᱠᱚ ᱠᱟᱹᱢᱤᱭᱮᱫ ᱛᱟᱦᱮᱱᱟ᱾ ᱛᱤᱱᱨᱮ ᱟᱵᱚᱨᱮᱱ ᱥᱤᱫᱚ ᱠᱟᱹᱱᱦᱩ, ᱪᱟᱸᱫ ᱵᱷᱟᱭᱨᱳ ᱯᱷᱩᱞᱳ ᱡᱷᱟᱱᱚ ᱠᱚ ᱛᱟᱦᱮᱸ ᱠᱟᱱᱟ᱾ ᱚᱱᱟ ᱥᱚᱢᱟᱡᱽ ᱨᱮ ᱱᱚᱝᱠᱟ, ᱩᱱ ᱥᱚᱢᱟᱡᱽ ᱨᱮ, ᱩᱱ ᱚᱠᱛᱚ ᱨᱮ ᱱᱚᱝᱠᱟ ᱠᱚ ᱠᱟᱹᱢᱤᱭᱮᱫ ᱛᱟᱦᱮᱱᱟ᱾ ᱢᱮᱱᱠᱷᱟᱱ ᱟᱨ ᱱᱚᱝᱠᱟ ᱩᱱᱠᱩ ᱢᱚᱛ ᱟᱨ ᱫᱚᱞ ᱠᱚ ᱛᱟᱦᱮᱸ ᱠᱟᱱᱟ, ᱢᱤᱫ ᱢᱚᱛ ᱠᱚ ᱛᱟᱦᱮᱸ ᱠᱟᱱᱟ ᱫᱤᱥᱚᱢ ᱨᱮᱱ ᱦᱚᱲ, ᱟᱨ ᱫᱚᱞ ᱟᱨ ᱢᱚᱛ ᱠᱚ ᱛᱟᱦᱮᱸ ᱠᱟᱱ ᱞᱮᱠᱟ ᱛᱮᱜᱮ ᱩᱱᱠᱩ ᱢᱮᱱᱠᱷᱟᱱ ᱤᱝᱨᱮᱡᱽ ᱥᱚᱸᱜᱮ ᱛᱮ ᱴᱟᱠᱚᱨ ᱠᱚ ᱞᱟᱜᱟᱣ ᱞᱮᱫᱟ᱾ ᱟᱨ ᱚᱱᱟ ᱞᱮᱠᱟᱛᱮ ᱟᱵᱚ ᱦᱚᱸ ᱛᱮᱦᱮᱧ ᱥᱟᱱᱟᱢ ᱟᱛᱳ ᱨᱮᱱ ᱦᱚᱲ ᱟᱨ ᱡᱚᱛᱚ ᱟᱛᱳ ᱨᱮᱱ ᱦᱚᱲ ᱜᱮ, ᱢᱮᱱᱠᱷᱟᱱ ᱟᱵᱚ ᱟᱛᱳ ᱥᱚᱢᱟᱡᱽ ᱡᱚᱛᱚ ᱦᱚᱲ ᱢᱤᱫ ᱢᱚᱛ ᱛᱟᱦᱮᱱ ᱡᱟᱹᱨᱩᱲ ᱠᱟᱱ ᱛᱟᱵᱚᱱᱟ᱾ ᱟᱨ ᱟᱛᱳ ᱨᱮᱱ ᱡᱚᱛᱚ ᱦᱚᱲ ᱟᱵᱚ ᱢᱟᱹᱡᱷᱤ ᱛᱷᱟᱱ ᱨᱮ 8 ᱫᱤᱱ ᱨᱮ ᱢᱤᱫ ᱫᱤᱱ ᱡᱟᱨᱣᱟᱜ ᱨᱮᱭᱟᱜ ᱠᱟᱱᱟ᱾ ᱩᱱ ᱦᱤᱞᱳᱜ ᱟᱵᱚᱨᱮᱱ ᱢᱟᱹᱡᱷᱤ ᱵᱟᱵᱟ ᱟᱭᱳ ᱴᱷᱮᱱ ᱫᱮᱣᱟ ᱥᱮᱣᱟᱭ ᱨᱮᱭᱟᱜ, ᱠᱚᱭ ᱡᱚᱝᱟᱜ ᱨᱮᱭᱟᱜ ᱡᱟᱹᱨᱩᱲ ᱠᱟᱱᱟ᱾ ᱟᱨ ᱚᱸᱰᱮ ᱜᱮᱵᱚᱱ ᱵᱤᱪᱟᱹᱨ ᱠᱮᱭᱟ ᱟᱨ ᱠᱩᱪᱟᱹᱞ ᱠᱮᱭᱟ ᱵᱚᱱ, ᱥᱮ ᱩᱱᱟᱹᱜ ᱟᱛᱳ ᱜᱟᱶᱛᱟᱞᱤ ᱨᱮᱱ ᱦᱚᱲ ᱵᱚᱱ ᱥᱮᱴᱮᱨ ᱟᱠᱟᱱᱟ, ᱵᱩᱜᱤ ᱡᱩᱫᱟᱹ ᱵᱚᱱ ᱠᱩᱯᱩᱞᱤ ᱠᱚᱣᱟ, ᱪᱮᱫ ᱞᱮᱠᱟ ᱟᱯᱮ ᱫᱚ ᱵᱩᱜᱤ ᱡᱩᱫᱟᱹ, ᱟᱫᱚ ᱚᱸᱰᱮ ᱜᱮᱵᱚᱱ ᱞᱟᱹᱭ ᱥᱚᱫᱚᱨ ᱠᱮᱭᱟ᱾ ᱢᱮᱱᱠᱷᱟᱱ ᱚᱠᱚᱭ ᱫᱚ ᱫᱩᱠ ᱨᱮ ᱯᱟᱲᱟᱣ ᱠᱟᱱᱟ, ᱚᱠᱟ ᱞᱮᱠᱟᱱᱟᱜ ᱢᱩᱦᱤᱢ ᱨᱮ ᱯᱟᱲᱟᱣ ᱠᱟᱱᱟ, ᱢᱮᱱᱠᱷᱟᱱ ᱩᱱᱤ ᱫᱚᱭ ᱞᱟᱹᱭᱟ, ᱱᱚᱜᱼᱚ ᱱᱚᱝᱠᱟ ᱤᱧ ᱚᱲᱟᱜ ᱨᱮ, ᱤᱧᱟᱹᱜ ᱜᱷᱟᱨᱚᱸᱡᱽ ᱨᱮ ᱟᱹᱰᱤ ᱞᱮᱠᱟᱱᱟᱜ ᱨᱩᱣᱟᱹ ᱦᱟᱹᱥᱩ ᱥᱮ ᱫᱩᱠ ᱛᱟᱠᱞᱤᱯ ᱜᱮ ᱱᱚᱜᱼᱚᱭ ᱵᱟᱝ ᱨᱟᱲᱮᱡᱚᱜ ᱠᱟᱱᱟ᱾ ᱛᱚ ᱩᱱ ᱚᱠᱛᱚ ᱨᱮ ᱥᱟᱱᱟᱢ ᱟᱛᱳ ᱨᱮᱱ ᱢᱚᱬᱮ ᱦᱚᱲ ᱠᱚ ᱢᱮᱱᱟ, ᱛᱚᱵᱮ ᱪᱤᱠᱟ ᱞᱮᱠᱟᱛᱮ ᱱᱚᱣᱟ ᱨᱟᱲᱮᱡᱚᱜᱼᱟ, ᱫᱩᱞᱟᱹᱲᱚᱜᱼᱟ, ᱱᱚᱝᱠᱟ ᱵᱚᱱ ᱠᱩᱨᱩᱢᱩᱴᱩᱭᱟ᱾ ᱛᱚ ᱢᱟᱹᱡᱷᱤ ᱵᱟᱵᱟ ᱟᱭᱳ ᱴᱷᱮᱱ ᱠᱚ ᱯᱨᱟᱨᱛᱷᱚᱱᱟᱭᱮᱫ ᱠᱟᱱ ᱛᱟᱦᱮᱱᱟ ᱟᱨ ᱠᱚ ᱥᱮᱵᱟᱭᱮᱫ ᱛᱟᱦᱮᱱᱟ, ᱠᱚᱭ ᱡᱚᱝᱟᱜ ᱠᱟᱱ ᱛᱟᱦᱮᱱᱟ ᱠᱚ, ᱢᱟ ᱡᱮᱢᱚᱱ ᱱᱩᱭᱟᱜ ᱜᱷᱟᱨᱚᱸᱡᱽ ᱨᱮᱦᱚᱸ ᱱᱚᱣᱟ ᱨᱩᱣᱟᱹ ᱦᱟᱹᱥᱩ ᱥᱮ ᱫᱩᱠ ᱛᱟᱠᱞᱤᱯ ᱨᱟᱲᱮᱡ ᱠᱚ᱾ ᱢᱮᱱᱠᱷᱟᱱ ᱱᱤᱛᱚᱜᱟᱜ ᱡᱟᱢᱟᱱᱟ ᱨᱮ ᱚᱠᱟ ᱟᱛᱳ ᱨᱮ ᱱᱚᱝᱠᱟ ᱠᱚ ᱠᱟᱹᱢᱤᱭᱮᱫᱟ? ᱵᱟᱠᱚ ᱠᱟᱹᱢᱤᱭᱮᱫᱟ᱾ ᱤᱧ ᱠᱷᱩᱫ ᱟᱞᱮ ᱟᱛᱳ ᱨᱮ ᱢᱤᱫᱴᱮᱱ ᱱᱟᱭᱠᱮ ᱞᱮᱠᱟ ᱠᱚ ᱫᱚᱦᱚ ᱟᱠᱟᱫᱤᱧᱟ᱾ ᱢᱮᱱᱠᱷᱟᱱ ᱡᱩᱫᱤ ᱛᱷᱚᱲᱟ ᱜᱟᱱ ᱦᱚᱭ ᱵᱟᱛᱟᱥ ᱠᱚ ᱵᱩᱡᱷᱟᱹᱣ ᱞᱮᱠᱷᱟᱱ, ᱩᱱ ᱡᱚᱠᱷᱟᱡ ᱠᱚ ᱫᱟᱹᱲ ᱟᱹᱜᱩᱭᱟ ᱟᱨ ᱠᱚ ᱢᱮᱱᱟ, "ᱫᱮᱞᱟ ᱵᱚᱱ ᱥᱮᱵᱟᱭᱟ᱾" ᱟᱫᱚ ᱥᱮᱵᱟᱭᱟᱞᱮ, ᱠᱷᱩᱵ ᱛᱮ ᱠᱷᱩᱵ ᱞᱮ ᱡᱟᱨᱣᱟᱜᱼᱟ ᱢᱚᱬᱮ ᱦᱚᱲ ᱜᱟᱱ, ᱚᱱᱟ ᱢᱩᱥᱠᱤᱞ ᱛᱮ᱾ ᱟᱫᱚ ᱥᱮᱵᱟ ᱵᱟᱲᱟ ᱞᱮᱠᱷᱟᱱ ᱡᱚᱛᱚᱣᱟᱜ ᱴᱷᱤᱠ ᱴᱷᱟᱠ ᱮᱱ ᱜᱮ, ᱟᱨ ᱠᱚ ᱦᱤᱲᱤᱧ ᱠᱮᱫ ᱜᱮ᱾ ᱢᱮᱱᱠᱷᱟᱱ ᱤᱧ ᱢᱮᱛᱟ ᱠᱚᱣᱟ, ᱠᱚᱢ ᱥᱮ ᱠᱚᱢ 8 ᱫᱤᱱ ᱨᱮ ᱢᱤᱫ ᱫᱤᱱ ᱵᱚᱱ ᱡᱟᱢᱟᱜ ᱞᱮᱱᱠᱷᱟᱱ, ᱥᱮᱵᱟ ᱞᱮᱠᱷᱟᱱ ᱛᱤᱱᱟᱹᱜ ᱵᱟᱹᱲᱦᱤᱭᱟᱹ ᱦᱩᱭᱩᱜᱼᱟ᱾ ᱢᱮᱱ ᱟᱠᱚ, "ᱟᱪᱪᱷᱟ, ᱚᱱᱟ ᱜᱮᱵᱚᱱ ᱠᱩᱨᱩᱢᱩᱴᱩᱭᱟ᱾" ᱢᱮᱱᱠᱷᱟᱱ ᱱᱤᱛ ᱦᱟᱹᱵᱤᱡ ᱛᱮ, ᱛᱮᱦᱮᱧ ᱦᱟᱹᱵᱤᱡ ᱛᱮ ᱵᱟᱝᱞᱮ ᱡᱟᱢᱟ ᱫᱟᱲᱮ ᱠᱟᱣᱫᱟ᱾ ᱛᱤᱱᱟᱹᱜ ᱨᱩᱣᱟᱹ ᱦᱟᱹᱥᱩ ᱥᱮ ᱫᱩᱠ ᱛᱟᱠᱞᱤᱯ ᱛᱷᱚᱲᱟ ᱜᱟᱱ ᱵᱩᱡᱷᱟᱹᱜᱼᱟ ᱱᱟᱦᱟᱜ, ᱚᱠᱟ ᱟᱛᱳ ᱨᱮᱪᱚ, ᱛᱚ ᱩᱱ ᱡᱚᱠᱷᱟᱱ ᱠᱚ ᱫᱟᱹᱲ ᱟᱹᱜᱩᱭᱟ᱾ ᱢᱮᱱᱠᱷᱟᱱ ᱱᱤᱱᱟᱹᱜ ᱫᱚ ᱦᱩᱭ ᱠᱟᱱᱟ ᱡᱮ ᱟᱞᱮ ᱟᱛᱳ ᱨᱮ ᱡᱮ ᱱᱚᱣᱟ ᱪᱚᱰᱚᱨ ᱢᱚᱰᱚᱨ ᱢᱟᱭᱟᱢ ᱡᱚᱨᱚ ᱫᱚ ᱱᱤᱛᱚᱜ ᱪᱟᱵᱟᱣ ᱟᱠᱟᱱᱟ᱾ ᱟᱨ ᱮᱱ ᱨᱮᱦᱚᱸ ᱦᱟᱹᱨᱭᱟᱹᱲ ᱜᱮ ᱢᱮᱱᱟᱜ ᱠᱚᱣᱟ ᱟᱛᱳ ᱦᱚᱲ, ᱜᱟᱹᱭ ᱰᱟᱝᱨᱟ ᱢᱤᱦᱩ ᱢᱮᱨᱚᱢ ᱥᱟᱱᱟᱢ ᱠᱚᱜᱮ᱾ ᱟᱫᱚ ᱚᱱᱟ ᱛᱮᱠᱚ ᱢᱮᱱᱫᱟ, ᱯᱟᱹᱦᱤᱞ ᱨᱮᱱ ᱦᱚᱲ ᱚᱠᱟ ᱠᱚ ᱠᱟᱹᱢᱤᱭᱮᱫ ᱠᱟᱱ ᱛᱟᱦᱮᱱᱟ, ᱟᱛᱳ ᱜᱟᱶᱛᱟ ᱱᱟᱯᱟᱭ ᱫᱩᱞᱟᱹᱲ ᱛᱟᱦᱮᱱ ᱫᱚᱦᱚᱭ ᱞᱟᱹᱜᱤᱫ ᱛᱮ, ᱱᱚᱣᱟ ᱱᱤᱛ ᱦᱚᱸ ᱟᱵᱚ ᱠᱟᱹᱢᱤ ᱨᱮᱭᱟᱜ ᱡᱟᱹᱨᱩᱲ ᱠᱟᱱ ᱛᱟᱵᱚᱱᱟ᱾ ᱟᱨ ᱵᱚᱱ ᱠᱟᱹᱢᱤ ᱢᱟ᱾ ᱱᱚᱝᱠᱟ ᱟᱜᱟᱨ ᱵᱟᱵᱚᱱ ᱠᱟᱹᱢᱤ ᱞᱮᱠᱷᱟᱱ ᱟᱵᱚ ᱟᱛᱳ ᱥᱟᱱᱛᱟᱲ ᱥᱚᱢᱟᱡᱽ, ᱟᱵᱚᱣᱟᱜ ᱜᱟᱶᱛᱟᱞᱤ ᱨᱮ ᱠᱳᱭ ᱫᱟᱲᱮ ᱟᱨ ᱵᱚᱞ ᱜᱮ ᱵᱟᱝ ᱦᱩᱭᱩᱜᱼᱟ᱾ ᱟᱨ ᱱᱚᱝᱠᱟ ᱵᱟᱵᱚᱱ ᱠᱟᱹᱢᱤ ᱞᱮᱠᱷᱟᱱ ᱟᱵᱚ ᱵᱚᱱ ᱥᱟᱱᱟᱢ ᱵᱚᱱ ᱪᱷᱤᱛᱤᱨ ᱵᱤᱛᱤᱨᱚᱜᱼᱟ᱾ ᱟᱨ ᱡᱚᱛᱚ ᱟᱯᱱᱟ ᱟᱯᱱᱤ ᱵᱚᱱ ᱪᱟᱯᱟᱫ ᱜᱤᱰᱤᱭᱟ, ᱜᱷᱟᱴᱞᱟ ᱨᱮᱵᱚᱱ ᱧᱩᱨᱦᱟᱹᱜᱼᱟ᱾ ᱢᱮᱱᱠᱷᱟᱱ ᱱᱚᱣᱟ ᱜᱷᱟᱴᱞᱟ ᱠᱷᱚᱱ ᱚᱣᱟᱨ ᱵᱚᱱ ᱞᱟᱹᱜᱤᱫ ᱫᱚ ᱚᱠᱚᱭ ᱜᱮ ᱵᱟᱠᱚ ᱫᱟᱹᱲ ᱟᱹᱜᱩᱭᱟ᱾ ᱟᱫᱚ ᱚᱱᱟᱛᱮ ᱟᱵᱚ ᱥᱟᱱᱟᱢ ᱥᱟᱱᱛᱟᱲ ᱦᱚᱯᱚᱱ ᱫᱤᱥᱚᱢ ᱨᱮᱱ ᱥᱮ ᱥᱟᱱᱟᱢ ᱠᱚ ᱴᱷᱮᱱ ᱜᱮ ᱱᱚᱣᱟ ᱜᱮ ᱚᱬᱦᱮ ᱥᱮ ᱩᱭᱦᱟᱹᱨ ᱢᱮᱱᱟᱜᱼᱟ ᱡᱮ ᱡᱚᱛᱚ ᱦᱚᱲ ᱜᱮ ᱟᱵᱚ ᱱᱚᱝᱠᱟ ᱵᱚᱱ ᱠᱟᱹᱢᱤ ᱢᱟ, ᱟᱵᱚ ᱟᱛᱳ ᱜᱟᱶᱛᱟ ᱨᱮ ᱢᱟᱹᱡᱷᱤ ᱛᱷᱟᱱ ᱨᱮ ᱟᱵᱚ ᱵᱚᱱ ᱫᱮᱣᱟ ᱥᱮᱣᱟᱭ ᱢᱟ, 8 ᱫᱤᱱ ᱨᱮ ᱡᱟᱨᱣᱟ ᱠᱟᱛᱮ ᱟᱨ ᱵᱩᱜᱤ ᱡᱩᱫᱤ ᱵᱚᱱ ᱠᱩᱯᱩᱞᱤᱜ ᱢᱟ, ᱟᱨ ᱚᱠᱚᱭ ᱟᱹᱰᱤ ᱜᱟᱹᱨᱤᱵ ᱜᱮᱭᱟᱭ, ᱱᱟᱪᱟᱨ ᱜᱮᱭᱟᱭ, ᱱᱟᱫᱟᱱ ᱜᱮᱭᱟᱭ, ᱠᱚᱢ ᱥᱮ ᱠᱚᱢ ᱩᱱᱤ ᱵᱚᱱ ᱥᱤᱠᱷᱟᱹᱣᱮᱭᱟ, ᱯᱟᱲᱦᱟᱣᱮᱭᱟ ᱵᱤᱱ, ᱡᱚ ᱩᱱᱤ ᱥᱤᱠᱷᱟᱹᱣ ᱯᱟᱲᱦᱟᱣ ᱠᱟᱛᱮ ᱡᱚᱠᱷᱚᱱ ᱩᱱᱤ ᱪᱟᱸᱫᱟ ᱠᱟᱛᱮ ᱛᱷᱚᱲᱟ ᱵᱚᱱ ᱜᱚᱲᱚᱣᱟᱭᱟ, ᱢᱮᱱᱠᱷᱟᱱ ᱮᱱᱦᱚᱸ ᱡᱮᱢᱚᱱ ᱟᱵᱚ ᱵᱟᱨᱟᱵᱟᱨᱤ ᱩᱱᱤ ᱛᱟᱦᱮᱱ᱾ ᱟᱫᱚ ᱱᱚᱝᱠᱟ ᱛᱤᱱ ᱦᱟᱹᱵᱤᱡ ᱵᱟᱝ ᱦᱩᱭᱩᱜᱼᱟ, ᱛᱚ ᱟᱵᱚᱣᱟᱜ ᱥᱟᱱᱛᱟᱲ ᱥᱚᱢᱟᱡᱽ ᱵᱟᱝ ᱵᱟᱲᱦᱟᱜᱼᱟ ᱟᱨ ᱞᱟᱦᱟᱛᱮ ᱵᱟᱝ ᱪᱟᱞᱟᱜᱼᱟ᱾ ᱟᱫᱚ ᱛᱮᱦᱮᱧ ᱟᱵᱚ ᱥᱟᱱᱛᱟᱲ ᱥᱚᱢᱟᱡᱽ ᱫᱚ ᱢᱤᱫᱴᱮᱱ ᱟᱵᱚ ᱴᱷᱮᱱ ᱥᱚᱠ ᱢᱮᱱᱟᱜᱼᱟ᱾ ᱟᱵᱚ ᱴᱷᱮᱱ ᱪᱮᱫ ᱥᱚᱠ ᱢᱮᱱᱟᱜᱼᱟ? ᱟᱵᱚ ᱥᱚᱢᱟᱡᱽ ᱫᱩᱞᱟᱹᱲ ᱛᱟᱦᱮᱱ ᱞᱟᱹᱜᱤᱫ ᱥᱮ ᱫᱩᱞᱟᱹᱲ ᱫᱚᱦᱚᱭ ᱞᱟᱹᱜᱤᱫ ᱥᱮ ᱥᱚᱢᱟᱡᱽ ᱛᱟᱞᱟᱨᱮ ᱫᱩᱞᱟᱹᱲ ᱛᱮ ᱛᱟᱦᱮᱱ ᱞᱟᱹᱜᱤᱫ ᱱᱚᱝᱠᱟ ᱫᱚ ᱵᱟᱵᱚᱱ ᱜᱚᱴᱟᱭᱟ᱾ ᱟᱵᱚ ᱫᱚ ᱵᱚᱸᱜᱟ ᱟᱨ ᱵᱷᱩᱛ ᱵᱚᱱ ᱥᱮᱸᱫᱽᱨᱟ ᱠᱚᱣᱟ᱾ ᱡᱟᱦᱟᱸ ᱵᱚᱱ ᱨᱩᱣᱟᱹ ᱜᱚᱫ ᱞᱮᱱᱠᱷᱟᱱ ᱜᱮᱵᱚᱱ ᱢᱮᱱᱟ, "ᱯᱟᱥᱮᱡ ᱤᱧ ᱫᱚ ᱯᱷᱟᱞᱱᱟ ᱥᱮ ᱛᱩᱥᱠᱟᱹ ᱜᱮ ᱵᱮᱸᱜᱮᱫ ᱟᱹᱫᱤᱧ ᱛᱟᱦᱮᱱᱟᱭ, ᱤᱧ ᱫᱚ ᱯᱟᱥᱮᱡ ᱩᱱᱤ ᱜᱮ ᱚᱱᱠᱟ ᱟᱠᱟᱫᱤᱧᱟ᱾" ᱟᱫᱚ ᱱᱚᱝᱠᱟ ᱞᱮᱠᱟᱛᱮ ᱥᱟᱹᱨᱤᱜᱮ ᱢᱚᱱ ᱨᱮᱭᱟᱜ ᱥᱚᱠ ᱵᱚᱱ ᱫᱚᱦᱚᱭᱮᱫᱟ, ᱟᱨ ᱱᱚᱣᱟ ᱢᱚᱱ ᱨᱮᱭᱟᱜ ᱥᱚᱠ ᱛᱤᱱ ᱦᱟᱹᱵᱤᱡ ᱟᱵᱚ ᱱᱚᱣᱟ ᱵᱟᱵᱚᱱ ᱪᱟᱵᱟᱭᱟ, ᱩᱱ ᱦᱟᱹᱵᱤᱡ ᱥᱩᱠ ᱥᱟᱱᱛᱤ ᱵᱟᱝ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱱᱚᱣᱟ ᱥᱚᱠ ᱵᱤᱢᱟᱨ ᱫᱚ ᱟᱹᱰᱤ ᱢᱟᱨᱟᱝ ᱵᱤᱢᱟᱨ ᱠᱟᱱᱟ᱾ ᱪᱮᱫ ᱞᱮᱠᱟᱱ ᱵᱤᱢᱟᱨ ᱠᱟᱱᱟᱧ ᱟᱸᱡᱚᱢ ᱟᱵᱚᱱ ᱠᱟᱱᱟ᱾ ᱢᱟᱥᱮ ᱥᱚᱛ ᱥᱟᱝ ᱢᱮ ᱦᱳ ᱵᱷᱚᱨᱚᱢ ᱨᱮᱱᱟᱝ ᱜᱟᱲ ᱨᱟᱹᱯᱩᱫ ᱫᱚ ᱛᱟᱢ᱾ ᱢᱟᱥᱮ ᱥᱚᱛ ᱥᱟᱝ ᱢᱮ ᱦᱳ ᱵᱷᱚᱨᱚᱢ ᱨᱮᱱᱟᱝ ᱜᱟᱲ ᱨᱟᱹᱯᱩᱫ ᱫᱚ ᱛᱟᱢ᱾ ᱵᱮᱜᱚᱨ ᱥᱚᱦᱚᱛ ᱥᱟᱶᱛᱮ ᱱᱩᱱᱟᱹᱝ ᱫᱩᱠᱮᱢ ᱧᱟᱢᱟ᱾ ᱠᱷᱟᱹᱯᱟᱹᱭᱱᱟ ᱡᱚᱢ ᱨᱟᱡᱟ ᱥᱟᱶᱛᱮ ᱠᱩᱴᱟᱹᱢᱤᱭᱟ, ᱠᱩᱴᱟᱹᱢᱤᱭᱟ᱾ ᱡᱚᱢ ᱨᱟᱡᱟ ᱥᱟᱵ ᱠᱟᱛᱮ ᱠᱩᱴᱟᱹᱢᱤᱭᱟ᱾ ᱟᱫᱚ ᱚᱱᱟ ᱛᱮᱠᱚ ᱢᱮᱱᱫᱟ, ᱢᱟᱥᱮ ᱥᱚᱛᱥᱚᱝ ᱢᱮ ᱦᱳ, ᱵᱷᱚᱨᱚᱢ ᱨᱮᱭᱟᱜ ᱜᱟᱲ ᱨᱟᱹᱯᱩᱫᱚᱜ ᱛᱟᱢᱟ᱾ ᱵᱷᱚᱨᱚᱢ ᱫᱚ ᱪᱮᱫ ᱠᱚ ᱢᱮᱛᱟᱣᱟᱜ ᱠᱟᱱᱟ? ᱵᱮᱜᱚᱨ ᱥᱚᱛᱥᱚᱝ ᱛᱮ ᱱᱩᱱᱟᱹᱜ ᱫᱩᱠᱮᱢ ᱧᱟᱢᱟ, ᱦᱟᱹᱯᱟᱹᱭ ᱱᱟᱦᱟᱜ ᱡᱚᱢ ᱨᱟᱡᱟ ᱥᱟᱵ ᱠᱟᱛᱮ ᱠᱩᱴᱟᱹᱢ ᱢᱮᱭᱟ᱾ ᱚᱱᱟ ᱛᱮᱠᱚ ᱢᱮᱱᱫᱟ, ᱤᱥᱚᱨ ᱛᱮ ᱥᱟᱝᱛᱮ ᱡᱚᱛᱚ ᱥᱩᱠ ᱥᱟᱹᱫᱟᱹᱭ ᱵᱤᱱ, ᱯᱟᱯ ᱨᱮᱱᱟᱜ ᱛᱟᱦᱟᱸ ᱯᱚᱥᱟᱜᱚᱜᱼᱟ, ᱯᱚᱥᱟᱜᱚᱜᱼᱟ, ᱯᱟᱯ ᱨᱮᱱᱟᱜ ᱛᱟᱦᱟᱸ ᱯᱚᱥᱟᱜᱚᱜᱼᱟ᱾ ᱵᱷᱚᱨᱚᱢ ᱪᱮᱫ ᱞᱮᱠᱟᱱ ᱪᱤᱡᱽ ᱠᱟᱱᱟ? ᱵᱷᱚᱨᱚᱢ ᱟᱹᱰᱤ ᱢᱟᱨᱟᱝ ᱦᱟᱹᱱᱤᱭᱟᱱᱟᱜ ᱪᱤᱡᱽ ᱠᱟᱱᱟ ᱟᱨ ᱟᱹᱰᱤ ᱢᱟᱨᱟᱝ ᱵᱚᱛᱚᱨᱟᱱᱟᱜ ᱪᱤᱡᱽ ᱠᱟᱱᱟ᱾ ᱵᱷᱚᱨᱚᱢ ᱪᱮᱫ ᱞᱮᱠᱟᱱᱟᱜ ᱪᱤᱡᱽ ᱠᱟᱱᱟ? ᱵᱟᱲᱟᱭᱟᱯᱮ, ᱟᱯᱮ ᱠᱷᱚᱱ ᱱᱚᱣᱟ, ᱟᱵᱚ ᱠᱷᱚᱱ ᱱᱚᱣᱟ, ᱱᱚᱰᱮ ᱠᱷᱚᱱ ᱯᱩᱨᱩᱵ ᱦᱟᱱᱛᱮ ᱫᱚ ᱪᱮᱫ ᱢᱮᱱᱟᱜᱼᱟ? ᱵᱩᱨᱩ ᱫᱤᱥᱚᱢ᱾ ᱵᱩᱨᱩ ᱫᱤᱥᱚᱢ, ᱚᱱᱛᱮ ᱫᱚ ᱢᱟᱛᱠᱚᱢ ᱫᱟᱨᱮ ᱠᱷᱩᱵ ᱢᱮᱱᱟᱜᱼᱟ, ᱯᱩᱨᱟᱹ ᱢᱟᱛᱠᱚᱢ ᱫᱟᱨᱮ ᱢᱮᱱᱟᱜᱼᱟ᱾ ᱡᱟᱵ ᱯᱷᱟᱹᱜᱩᱱ ᱪᱟᱹᱛ, ᱛᱤᱦᱤᱧ ᱜᱟᱯᱟ ᱫᱤᱱ ᱯᱷᱟᱹᱜᱩᱱ ᱪᱟᱹᱛ ᱨᱮ ᱢᱟᱛᱠᱚᱢ ᱥᱟᱠᱟᱢ ᱯᱩᱨᱟᱹ ᱧᱩᱨᱦᱟᱹᱜ ᱠᱟᱱᱟ᱾ ᱟᱨ ᱵᱩᱨᱩ ᱟᱲᱮ ᱥᱮᱫ ᱨᱮᱱ ᱦᱚᱲ ᱚᱱᱟ ᱢᱟᱛᱠᱚᱢ ᱠᱚ ᱡᱮᱨᱮᱫᱟ, ᱢᱟᱛᱠᱚᱢ ᱵᱟᱦᱟ ᱛᱚᱵᱮ ᱚᱱᱟ ᱥᱟᱯᱷᱟᱜᱼᱟ, ᱛᱚᱵᱮ ᱠᱚ ᱦᱟᱞᱟᱝᱟ᱾ ᱢᱤᱫ ᱫᱚᱢ ᱢᱤᱫᱴᱮᱱ ᱦᱚᱲ ᱩᱱᱤ ᱵᱟᱲᱜᱮ ᱞᱟᱛᱟᱨ ᱨᱮ ᱢᱟᱛᱠᱚᱢ ᱫᱟᱨᱮ ᱢᱮᱱᱟᱜᱼᱟ, ᱟᱫᱚ ᱴᱟᱺᱰᱤ ᱛᱮ ᱩᱥᱩᱨ ᱠᱟᱫᱮ ᱛᱟᱦᱮᱱᱟ᱾ ᱵᱮᱪᱟᱨᱤᱭᱟᱹ ᱩᱱᱤ ᱚᱱᱟ ᱢᱟᱛᱠᱚᱢ ᱫᱟᱨᱮ ᱵᱩᱴᱟᱹ ᱨᱮ ᱴᱟᱺᱰᱤ ᱛᱮ ᱫᱩᱲᱩᱵ ᱟᱠᱟᱱᱟ᱾ ᱪᱟᱸᱫᱚ ᱦᱟᱹᱥᱩᱨ, ᱪᱟᱸᱫᱚ ᱦᱟᱹᱥᱩᱨ ᱡᱚᱵᱮ ᱫᱩᱲᱩᱵ ᱟᱠᱟᱱᱟ ᱚᱸᱰᱮ, ᱢᱮᱱᱠᱷᱟᱱ ᱟᱡ ᱞᱟᱦᱟ ᱥᱮᱫ ᱠᱷᱚᱱ ᱢᱤᱫᱴᱮᱱ ᱠᱟᱠᱲᱟ ᱱᱚᱝᱠᱟ ᱨᱟᱫ ᱨᱟᱫᱟᱣ ᱠᱟᱛᱮ ᱫᱟᱹᱲ ᱟᱹᱜᱩ ᱠᱮᱫᱟ᱾ ᱟᱭᱟᱜ ᱫᱷᱟᱲᱟ ᱞᱟᱛᱟᱨ ᱥᱮᱫ ᱠᱟᱛᱮ ᱛᱟᱵ ᱮᱱᱟ᱾ ᱟᱡ ᱫᱚ ᱛᱟᱵ ᱮᱱ ᱞᱮᱠᱟ ᱵᱟᱭ ᱵᱩᱡᱷᱟᱹᱣ ᱞᱮᱫᱟ᱾ ᱪᱮᱫ ᱞᱮᱠᱟᱭ ᱵᱩᱡᱷᱟᱹᱣ ᱠᱮᱫᱟ ᱡᱮ ᱤᱧᱟᱹᱜ ᱴᱟᱺᱰᱤ ᱛᱚ ᱦᱚᱨ ᱨᱮᱜᱮ ᱵᱚᱞᱚᱭᱮᱱᱟ᱾ ᱛᱚ ᱚᱱᱠᱟᱭ ᱵᱚᱛᱚᱨ ᱮᱱᱟ, ᱱᱚᱝᱠᱟᱭ ᱵᱚᱛᱚᱨ ᱮᱱᱟ, ᱵᱚᱛᱚᱨ ᱛᱮ ᱩᱱᱤ ᱮᱠᱫᱚᱢ ᱞᱟᱡ ᱠᱮᱴᱮᱡ ᱩᱛᱟᱹᱨ ᱮᱱ ᱛᱟᱭᱟ᱾ ᱞᱟᱡ ᱠᱮᱴᱮᱡ ᱮᱱ ᱛᱟᱭ ᱠᱷᱟᱱ ᱛᱟᱭᱚᱢ ᱛᱮ ᱜᱤᱨᱟᱝ ᱜᱤᱨᱟᱝ ᱛᱮ ᱦᱤᱡᱩᱜ ᱠᱟᱱᱟ, ᱞᱟᱡ ᱮ ᱛᱩᱱᱩᱢᱚᱜ ᱠᱟᱱᱟ, ᱨᱟᱜ ᱟᱹᱜᱩᱭᱮᱫᱟᱭ, ᱢᱮᱱᱫᱟ, "ᱱᱤᱛᱚᱜ ᱫᱚᱧ ᱜᱩᱡᱩᱜ ᱜᱮᱭᱟ, ᱵᱟᱧᱪᱟᱣᱤᱧ ᱯᱮ, ᱱᱤᱛᱚᱜ ᱤᱧᱟᱹᱜ ᱞᱟᱡ ᱨᱮ ᱠᱟᱠᱲᱟᱭ ᱵᱚᱞᱚᱭᱮᱱᱟ, ᱤᱧᱟᱹᱜ ᱞᱟᱡ ᱨᱮ ᱠᱟᱠᱲᱟᱭ ᱵᱚᱞᱚᱭᱮᱱᱟ᱾" ᱛᱚ ᱚᱲᱟᱜ ᱛᱮ ᱪᱟᱞᱟᱣ ᱮᱱᱟ ᱜᱤᱨᱟᱝ ᱜᱤᱨᱟᱝ ᱛᱮ᱾ ᱵᱮᱪᱟᱨᱤᱭᱟᱹ ᱚᱠᱟᱨᱮ ᱠᱟᱠᱲᱟᱭ ᱵᱚᱞᱚᱭᱮᱱᱟ? ᱵᱟᱝ, ᱮᱠᱫᱚᱢ ᱠᱟᱠᱲᱟᱭ ᱵᱚᱞᱚᱭᱮᱱᱟ ᱱᱚᱜᱼᱚ ᱱᱚᱰᱮ, ᱱᱚᱜᱼᱚᱭ ᱵᱚᱦᱚᱜ ᱛᱟᱭ ᱱᱚᱛᱮ᱾ ᱥᱟᱹᱨᱤ ᱠᱚ ᱛᱩᱱᱩᱢᱮᱫ ᱠᱟᱱ, ᱠᱮᱴᱮᱡ ᱟᱠᱟᱱ, ᱥᱤᱨ ᱢᱟ ᱠᱮᱴᱮᱡ ᱟᱠᱟᱱ ᱛᱟᱭ, ᱩᱱᱠᱩ ᱦᱚᱸᱠᱚ ᱯᱟᱹᱛᱭᱟᱹᱜ ᱠᱟᱱᱟ᱾ ᱟᱨ ᱟᱭᱢᱟ ᱯᱟᱹᱛᱭᱟᱹᱣ ᱰᱷᱩᱢᱟᱹᱜ ᱠᱟᱱ ᱜᱮ᱾ ᱛᱚᱵᱮ ᱠᱟᱠᱲᱟ ᱪᱤᱠᱟᱹᱛᱮ ᱩᱰᱩᱠᱚᱜᱼᱟ? ᱜᱩᱨᱩ ᱚᱡᱷᱟ ᱴᱷᱮᱱ ᱠᱚ ᱪᱟᱞᱟᱜ ᱠᱟᱱᱟ᱾ ᱢᱤᱫᱴᱮᱱ ᱜᱩᱨᱩ ᱚᱡᱷᱟ ᱴᱷᱮᱱ, ᱢᱤᱫ ᱜᱩᱨᱩ ᱵᱟᱵᱟ ᱴᱷᱮᱱ ᱠᱚ ᱪᱟᱞᱟᱣ ᱮᱱᱟ᱾ ᱟᱫᱚ ᱩᱱᱤ ᱢᱮᱱᱫᱟ, "ᱟᱪᱪᱷᱟ, ᱴᱷᱤᱠ ᱜᱮᱭᱟ᱾" ᱯᱟᱹᱧᱡᱤ ᱯᱚᱛᱨᱚ ᱠᱮᱫᱟᱭ, ᱵᱟᱝ, ᱥᱟᱹᱨᱤᱜᱮ ᱠᱟᱠᱲᱟ ᱫᱚᱭ ᱢᱮᱱᱟᱭ ᱜᱮᱭᱟ᱾ ᱟᱪᱪᱷᱟᱧ ᱡᱷᱟᱲᱮᱫ ᱢᱮᱭᱟ, ᱴᱷᱤᱠᱚᱜ ᱟᱢ ᱱᱟᱦᱟᱜ᱾ ᱨᱟᱱ ᱵᱟᱲᱟ ᱠᱮᱫᱮᱭᱟ, ᱵᱟᱭ ᱴᱷᱤᱠ ᱞᱮᱱᱟ᱾ ᱥᱩᱱᱩᱢ ᱥᱤᱸᱫᱩᱨᱮ ᱴᱤᱠᱟᱹᱜ ᱵᱟᱲᱟ ᱠᱮᱫᱟ, ᱥᱤᱢ ᱯᱟᱨᱣᱟᱭ ᱚᱸᱰᱮ ᱵᱚᱸᱜᱟ ᱵᱟᱲᱟ ᱠᱮᱫ ᱠᱚᱣᱟ, ᱮᱱᱦᱚᱸ ᱩᱱᱤ ᱠᱟᱠᱲᱟ ᱵᱟᱭ ᱩᱰᱩᱝ ᱞᱮᱱᱟ᱾ ᱢᱮᱱᱠᱷᱟᱱ ᱵᱟᱭ ᱩᱰᱩᱝ ᱞᱮᱱᱛᱮ ᱟᱹᱰᱤ ᱯᱟᱨᱤᱥᱟᱱ ᱨᱮ ᱩᱱᱤ ᱫᱚ ᱢᱮᱱᱟᱭᱟ᱾ ᱵᱮᱪᱟᱨᱤᱭᱟᱹ ᱥᱤᱫᱷᱟᱹ ᱦᱚᱸ ᱢᱚᱡᱽ ᱛᱮ ᱵᱟᱭ ᱥᱤᱫᱷᱟᱹ ᱫᱟᱲᱮᱭᱟᱜᱼᱟ᱾ ᱟᱫᱚ ᱚᱱᱟ ᱟᱹᱛᱩ ᱠᱷᱚᱱ ᱵᱚᱞᱮ ᱵᱟᱨᱭᱟ ᱯᱮᱭᱟ ᱴᱚᱞᱟ ᱢᱮᱱᱟᱜᱼᱟ, ᱟᱫᱚ ᱮᱴᱟᱜ ᱴᱚᱞᱟ ᱨᱮᱱ ᱢᱤᱫᱴᱮᱱ ᱦᱚᱲ ᱫᱚ ᱚᱱᱠᱟ ᱜᱮ ᱫᱟᱬᱟ ᱫᱟᱬᱟ ᱛᱮ, ᱫᱟᱬᱟ ᱫᱟᱬᱟ ᱛᱮ ᱚᱱᱠᱟ ᱜᱮ ᱫᱟᱬᱟ ᱧᱟᱢ ᱠᱮᱫᱮᱭᱟ᱾ ᱚᱱᱛᱮ ᱜᱮ ᱪᱟᱞᱟᱣ ᱮᱱᱟ ᱫᱟᱬᱟ ᱵᱟᱲᱟ, ᱟᱨ ᱵᱟᱰᱟᱭ ᱜᱮᱭᱟ ᱵᱚᱞᱮ, ᱞᱟᱹᱭ ᱟᱠᱚ ᱵᱚᱞᱮ ᱯᱷᱟᱞᱱᱟ ᱫᱚ ᱞᱟᱡ ᱨᱮ ᱴᱟᱺᱰᱤ ᱛᱮ ᱪᱟᱞᱟᱣ ᱞᱮᱱᱟ ᱵᱚᱞᱮ, ᱩᱱᱤ ᱫᱚ ᱠᱟᱠᱲᱟᱭ ᱵᱚᱞᱚ ᱠᱟᱣᱫᱮᱭᱟ᱾ ᱟᱫᱚ ᱪᱟᱞᱟᱣ ᱮᱱ ᱠᱷᱟᱱ ᱠᱩᱞᱤᱭᱮᱫᱮ ᱠᱟᱱᱟᱭ, "ᱦᱮᱸᱫᱟ ᱦᱳ, ᱪᱮᱫ ᱞᱮᱠᱟᱢ ᱡᱩᱛ ᱧᱚᱜᱚᱜ ᱠᱟᱱᱟ ᱥᱮ ᱵᱟᱝ?" ᱫᱚ, "ᱵᱟᱪᱚ ᱦᱳ, ᱱᱚᱜᱼᱚᱭ ᱞᱟᱸᱜᱟ ᱪᱟᱵᱟ ᱟᱠᱟᱱᱟ, ᱠᱚᱵᱲᱟᱧ ᱵᱟᱧᱪᱟᱜᱼᱟ ᱥᱮ ᱵᱟᱹᱧ ᱵᱟᱧᱪᱟᱜᱼᱟ? ᱱᱚᱜᱼᱚᱭ ᱠᱟᱠᱲᱟ ᱜᱮ ᱪᱚ ᱵᱟᱠᱚ ᱩᱰᱩᱝ ᱫᱟᱲᱮᱭᱟᱭ ᱠᱟᱱ ᱫᱚ, ᱚᱠᱚᱨ ᱦᱳ, ᱪᱮᱫ ᱞᱮᱠᱟ ᱠᱟᱠᱲᱟ? ᱟᱪᱪᱷᱟᱧ ᱧᱮᱞ ᱞᱮᱜᱟ ᱞᱮᱜᱮ, ᱪᱮᱫ ᱞᱮᱠᱟ, ᱪᱤᱠᱟᱹᱛᱮ ᱵᱟᱢ ᱵᱮᱥᱚᱜ ᱠᱟᱱᱟ?" ᱟᱫᱚ ᱩᱱᱤ ᱫᱚ ᱢᱮᱛᱟᱣ ᱫᱮᱭᱟ, "ᱟᱪᱪᱷᱟ, ᱛᱷᱚᱲᱟ ᱱᱚᱰᱮ ᱜᱤᱛᱤᱡ ᱧᱚᱜ ᱞᱮᱱ ᱢᱮ᱾" ᱟᱫᱚ ᱜᱤᱛᱤᱡ ᱦᱚᱪᱚ ᱠᱮᱫᱮᱭᱟ᱾ ᱟᱫᱚ ᱜᱤᱛᱤᱡ ᱦᱚᱪᱚ ᱠᱮᱫᱮ ᱠᱷᱟᱡ ᱛᱩᱱᱩᱢ ᱵᱟᱲᱟ ᱠᱮᱫᱮᱭᱟᱭ᱾ ᱛᱩᱱᱩᱢ ᱵᱟᱲᱟ ᱠᱮᱫᱮ ᱠᱷᱟᱡ ᱩᱱᱤᱭᱟᱜ ᱯᱩᱨᱟᱹ ᱰᱤᱴᱮᱞ ᱯᱟᱛᱟᱭ ᱵᱩᱡᱷᱟᱹᱣ ᱠᱮᱫ ᱛᱟᱭᱟ, ᱪᱮᱫ ᱠᱟᱱᱟ ᱯᱨᱚᱵᱞᱮᱢ, ᱪᱮᱫ ᱠᱟᱱᱟ ᱵᱟᱝ᱾ ᱩᱱᱤ ᱡᱚᱛᱚ ᱠᱷᱚᱱ ᱞᱟᱹᱴᱩ ᱵᱷᱚᱨᱚᱢ ᱨᱮ ᱯᱟᱲᱟᱣ ᱠᱟᱱᱟ, ᱵᱷᱚᱨᱚᱢ᱾ ᱛᱚᱵᱮ ᱩᱱᱤ ᱞᱟᱹᱭᱟᱭ ᱠᱟᱱᱟ ᱡᱮ, "ᱟᱭᱢᱟ ᱜᱩᱨᱩ ᱚᱡᱷᱟᱧ ᱠᱟᱹᱢᱤ ᱦᱚᱪᱚ ᱠᱮᱫ ᱠᱚᱣᱟ, ᱟᱭᱢᱟ ᱥᱤᱢ ᱯᱟᱨᱣᱟ ᱠᱚ ᱡᱚᱢ ᱠᱮᱫ ᱠᱚᱛᱤᱧᱟ, ᱟᱨ ᱟᱭᱢᱟ ᱰᱷᱮᱨ ᱥᱤᱢ ᱯᱟᱨᱣᱟ ᱠᱚ ᱡᱚᱢ ᱠᱮᱫ ᱠᱚᱛᱤᱧᱟ, ᱮᱱᱦᱚᱸ ᱱᱚᱜᱼᱚᱭ ᱵᱟᱠᱚ ᱵᱮᱥ ᱫᱟᱲᱮᱭᱟᱫᱤᱧᱟ᱾" ᱟᱫᱚ ᱩᱱᱤ ᱢᱮᱱᱫᱟ, "ᱟᱪᱪᱷᱟ, ᱤᱧᱤᱧ ᱨᱟᱱ ᱞᱮᱜᱟ ᱢᱮ ᱛᱟᱞᱟᱝᱟ᱾" ᱫᱚ, "ᱦᱮᱸ ᱢᱟ, ᱟᱢᱮᱢ ᱫᱟᱲᱮᱭᱟᱜ ᱠᱷᱟᱡ ᱫᱚ, ᱡᱩᱫᱤᱢ ᱵᱮᱥ ᱞᱮᱠᱷᱟᱱ 5000 ᱴᱟᱠᱟᱧ ᱮᱢᱟᱢᱟ᱾" ᱟᱫᱚ ᱩᱱᱤ ᱦᱚᱲᱮ ᱢᱮᱱᱫᱟ, "ᱟᱪᱪᱷᱟ, ᱴᱷᱤᱠ ᱜᱮᱭᱟ, ᱠᱳᱥᱤᱥᱤᱧ ᱞᱟᱜᱟᱣᱟ, ᱟᱫᱚ 5000 ᱴᱟᱠᱟ ᱫᱚ ᱵᱟᱹᱧ ᱦᱟᱛᱟᱣ ᱛᱟᱢᱟ᱾" ᱚᱱᱠᱟᱭᱮᱫᱟᱭ᱾ ᱟᱫᱚ ᱴᱷᱤᱠ ᱜᱮᱭᱟ, ᱩᱱᱤ ᱦᱚᱲ ᱫᱚᱭ ᱵᱩᱡᱷᱟᱹᱣ ᱠᱮᱫᱟ ᱡᱮ ᱛᱤᱱ ᱦᱟᱹᱵᱤᱡ ᱱᱩᱭ ᱦᱚᱲ ᱠᱟᱠᱲᱟ ᱵᱟᱹᱧ ᱫᱮᱠᱷᱟᱣ ᱠᱚᱣᱟ, ᱩᱱ ᱦᱟᱹᱵᱤᱡ ᱱᱩᱭ ᱫᱚ ᱵᱟᱭ ᱵᱮᱥᱚᱜᱼᱟ᱾ ᱪᱮᱫᱟᱜ? ᱩᱱᱤ ᱵᱷᱚᱨᱚᱢ ᱨᱮ ᱢᱮᱱᱟᱜ ᱛᱟᱭᱟ ᱡᱮ ᱠᱟᱠᱲᱟᱭ ᱵᱚᱞᱚ ᱟᱠᱟᱱᱟ᱾ ᱟᱫᱚ ᱚᱱᱟᱛᱮ ᱩᱱᱤ ᱢᱤᱫᱴᱮᱱ ᱱᱟᱴᱚᱠᱮ ᱞᱟᱜᱟᱣ ᱠᱮᱫᱟ᱾ ᱴᱷᱤᱠ ᱜᱮᱭᱟ, ᱤᱧ ᱯᱟᱨᱤᱧ ᱠᱟᱹᱢᱤ ᱛᱟᱢᱟ ᱟᱨᱤᱧ ᱡᱷᱟᱲ ᱢᱮᱭᱟ, ᱚᱠᱟᱨᱮᱢ ᱫᱩᱲᱩᱵ ᱞᱮᱱᱟ ᱴᱟᱺᱰᱤ ᱛᱮ, ᱚᱸᱰᱮ ᱜᱮ ᱠᱟᱠᱲᱟ ᱫᱚᱧ ᱡᱷᱟᱲ ᱯᱷᱮᱰᱮ, ᱚᱸᱰᱮ ᱜᱮ ᱩᱰᱩᱝᱚᱜᱼᱟ ᱠᱟᱠᱲᱟ ᱫᱚ᱾ ᱚᱱᱟ ᱨᱟᱪᱟ ᱨᱮᱫᱚ ᱵᱟᱝ᱾ ᱫᱚ ᱚᱱᱠᱟ ᱠᱷᱟᱡ ᱱᱮᱰᱟ ᱠᱮᱫᱟ ᱠᱚ, ᱟᱨ ᱠᱚ ᱩᱱ ᱦᱤᱞᱳᱜ ᱱᱮᱰᱟ ᱠᱮᱫ ᱫᱤᱱ ᱢᱟ ᱟᱹᱰᱤ ᱰᱷᱮᱨ ᱦᱚᱲ, ᱜᱚᱴᱟ ᱴᱚᱞᱟ ᱨᱮᱱ ᱦᱚᱲ ᱠᱚ ᱡᱟᱢᱟᱣ ᱟᱠᱟᱱ ᱠᱟᱠᱲᱟ ᱧᱮᱞᱮ ᱞᱟᱹᱜᱤᱫ᱾ ᱛᱚ ᱠᱟᱠᱲᱟ ᱧᱮᱞᱮ ᱞᱟᱹᱜᱤᱫ ᱜᱚᱴᱟ ᱴᱚᱞᱟ ᱨᱮᱱ ᱦᱚᱲ ᱠᱚ ᱡᱟᱢᱟᱣ ᱟᱠᱟᱱᱟ᱾ ᱛᱚ ᱦᱮᱡ ᱠᱟᱱ ᱠᱷᱟᱡ ᱠᱚ ᱚᱸᱰᱮ ᱫᱚ ᱩᱱᱤ ᱢᱤᱫᱴᱮᱱ ᱢᱟᱫ ᱴᱷᱮᱸᱜᱟ, ᱚᱱᱟ ᱠᱷᱚᱞᱟᱜ ᱢᱟᱫ ᱴᱷᱮᱸᱜᱟ, ᱚᱱᱟ ᱵᱮᱛ ᱴᱷᱮᱸᱜᱟ ᱵᱮᱱᱟᱣ ᱠᱟᱛᱮ, ᱚᱱᱟ ᱵᱮᱛ ᱴᱷᱮᱸᱜᱟᱭ ᱵᱮᱱᱟᱣ ᱠᱟᱜᱼᱟ ᱟᱨ ᱚᱱᱟᱜᱮ ᱟᱹᱜᱩ ᱟᱠᱟᱫᱟ᱾ ᱟᱨ ᱚᱱᱟᱨᱮ ᱠᱟᱠᱲᱟᱭ ᱵᱷᱚᱨᱟᱣ ᱠᱟᱫᱮᱭᱟ ᱞᱟᱦᱟᱨᱮ, ᱟᱨ ᱚᱱᱟ ᱡᱚᱱᱰᱨᱟ ᱠᱷᱟᱹᱰᱤ ᱛᱮ ᱮᱥᱮᱫ ᱠᱟᱫᱮᱭᱟ᱾ ᱟᱨ ᱞᱟᱦᱟᱨᱮ ᱥᱤᱸᱫᱩᱨ ᱴᱤᱠᱟᱹᱜ ᱠᱟᱣᱫᱮᱭᱟ ᱩᱱᱤ ᱵᱚᱦᱚᱜ ᱥᱮᱫ ᱨᱮ ᱢᱤᱫ ᱴᱤᱠᱟᱹᱜ, ᱟᱨ ᱫᱮᱭᱟ ᱥᱮᱫ ᱨᱮ ᱢᱤᱫ ᱴᱤᱠᱟᱹᱜ, ᱟᱨ ᱪᱟᱸᱰᱵᱚᱥ ᱥᱮᱫ ᱨᱮ ᱢᱤᱫ ᱴᱤᱠᱟᱹᱜ᱾ ᱞᱟᱦᱟᱨᱮ ᱥᱤᱸᱫᱩᱨᱮ ᱴᱤᱠᱟᱹᱜ ᱠᱟᱣᱫᱮᱭᱟ᱾ ᱟᱫᱚ ᱴᱤᱠᱟᱹᱜ ᱠᱟᱣᱫᱮ ᱠᱷᱟᱱ ᱟᱫᱚᱭ ᱜᱤᱛᱤᱡ ᱦᱚᱪᱚ ᱠᱮᱫᱮᱭᱟ ᱚᱸᱰᱮ᱾ ᱟᱨᱮ ᱢᱮᱛᱟ ᱠᱚᱣᱟ, "ᱫᱮᱱ ᱛᱷᱚᱲᱟ ᱥᱩᱱᱩᱢᱤᱧ ᱯᱟᱲᱦᱟᱣ ᱞᱮᱜᱮ᱾" ᱟᱨ ᱥᱩᱱᱩᱢᱮ ᱯᱟᱲᱦᱟᱣ ᱠᱮᱫᱟ, ᱟᱨ ᱚᱱᱟ ᱥᱩᱱᱩᱢ ᱛᱮ ᱠᱷᱩᱵᱮ ᱩᱱᱤ ᱫᱚᱭ ᱢᱟᱹᱞᱤᱥ ᱠᱮᱫᱮᱭᱟ ᱯᱩᱨᱟᱹ᱾ ᱢᱟᱹᱞᱤᱥ ᱠᱮᱫᱮ ᱠᱷᱟᱡ ᱯᱩᱨᱟᱹ, ᱟᱨ ᱯᱩᱨᱟᱹ ᱢᱟᱹᱞᱤᱥ ᱠᱮᱫᱮ ᱠᱷᱟᱡ ᱢᱮᱛᱟᱭ ᱠᱟᱱᱟ, "ᱫᱮᱞᱟ ᱱᱤᱛᱚᱜ ᱫᱚ ᱱᱚᱜᱼᱚᱭ ᱤᱧ ᱴᱤᱠᱟᱹᱜ ᱫᱟ ᱱᱩᱭᱟᱜ ᱞᱟᱡ ᱨᱮ, ᱱᱚᱰᱮ ᱫᱚ ᱵᱚᱦᱚᱜ ᱠᱟᱱ ᱛᱟᱭᱟ ᱠᱟᱠᱲᱟ ᱵᱚᱦᱚᱜ, ᱩᱱᱤ ᱥᱤᱸᱫᱩᱨ ᱪᱟᱞᱟᱜᱼᱟ ᱱᱟᱦᱟᱜ ᱩᱱᱤ ᱠᱟᱠᱲᱟ ᱵᱚᱦᱚᱜ ᱨᱮ, ᱟᱨ ᱱᱚᱜᱼᱚᱭ ᱤᱧ ᱴᱤᱠᱟᱹᱜ ᱫᱟ, ᱱᱚᱣᱟ ᱫᱚ ᱫᱮᱭᱟ ᱠᱟᱱᱟ, ᱱᱚᱰᱮ ᱩᱱᱤ ᱴᱤᱠᱟᱹᱜ ᱫᱟ ᱱᱟᱦᱟᱜ ᱩᱱᱤ ᱠᱟᱠᱲᱟ ᱫᱮᱭᱟ ᱨᱮ ᱪᱟᱞᱟᱜᱼᱟ, ᱱᱚᱰᱮ ᱪᱟᱱᱵᱚᱞ ᱠᱟᱱᱟ, ᱱᱚᱰᱮ ᱪᱟᱱᱵᱚᱞ ᱤᱧ ᱴᱤᱠᱟᱹᱜ ᱫᱟ ᱱᱟᱦᱟᱜ, ᱱᱚᱣᱟ ᱴᱤᱠᱟᱹᱜ ᱦᱚᱸ ᱪᱟᱱᱵᱚᱞ ᱨᱮ, ᱩᱱᱤ ᱠᱟᱠᱲᱟ ᱪᱟᱱᱵᱚᱞ ᱨᱮ ᱪᱟᱞᱟᱜᱼᱟ᱾" ᱟᱫᱚ ᱥᱟᱹᱨᱤᱜᱮ ᱩᱱᱤ ᱠᱟᱠᱲᱟ ᱫᱚ ᱱᱚᱰᱮ ᱫᱚ ᱵᱟᱝ, ᱚᱠᱟᱨᱮᱢ ᱴᱟᱺᱰᱤ ᱛᱮᱢ ᱫᱩᱲᱩᱵ ᱞᱮᱱᱟ ᱚᱸᱰᱮ ᱜᱮ ᱫᱮᱞᱟ᱾ ᱟᱨ ᱪᱮᱫ ᱚᱠᱟ ᱥᱚᱢᱚᱭ ᱛᱟᱦᱮᱸ ᱠᱟᱱᱟ, ᱪᱟᱸᱫᱚ ᱦᱟᱹᱥᱩᱨ ᱧᱩᱦᱩᱢ ᱧᱩᱦᱩᱢ᱾ ᱟᱫᱚ ᱢᱮᱛᱟ ᱠᱚ ᱠᱟᱱᱟ, ᱡᱚᱛᱚ ᱦᱚᱲ ᱫᱚ ᱪᱟᱞᱟᱜ ᱵᱟᱝ ᱦᱩᱭᱩᱜᱼᱟ, ᱢᱚᱴᱷᱮ ᱨᱩᱜᱤ ᱟᱨ ᱤᱧ ᱢᱚᱛᱚ ᱜᱮ, ᱟᱹᱞᱤᱧ ᱵᱟᱨ ᱦᱚᱲ ᱜᱮᱞᱤᱧ ᱪᱟᱞᱟᱜᱼᱟ ᱚᱸᱰᱮ ᱫᱚ, ᱟᱯᱮ ᱠᱚᱫᱚ ᱵᱟᱝ᱾ ᱛᱚ ᱟᱯᱮ ᱠᱚᱯᱮ ᱪᱟᱞᱟᱜ ᱠᱷᱟᱡ ᱠᱟᱠᱲᱟ ᱵᱟᱭ ᱩᱰᱩᱝᱚᱜᱼᱟ᱾ ᱟᱫᱚ ᱥᱟᱹᱨᱤᱜᱮ ᱪᱟᱞᱟᱣ ᱱᱟᱠᱤᱱ ᱪᱟᱸᱫᱚ ᱦᱟᱹᱥᱩᱨ ᱧᱩᱦᱩᱢ ᱧᱩᱦᱩᱢ, ᱫᱩᱲᱩᱵ ᱦᱚᱪᱚ ᱠᱟᱫᱮᱭᱟ, ᱪᱮᱫ ᱞᱮᱠᱟ ᱴᱟᱺᱰᱤ ᱛᱮ ᱫᱩᱲᱩᱵ ᱠᱟᱱ ᱛᱟᱦᱮᱱᱟ ᱚᱱᱠᱟᱭ ᱫᱩᱲᱩᱵ ᱦᱚᱪᱚ ᱠᱟᱫᱮᱭᱟ᱾ ᱟᱨᱮ ᱢᱮᱛᱟᱭ ᱠᱟᱱᱟ, "ᱞᱟᱦᱟ ᱥᱮᱫ ᱠᱚᱭᱚᱜ ᱢᱮ, ᱦᱟᱱᱛᱮ, ᱱᱚᱰᱮ ᱯᱷᱮᱱ ᱨᱮ ᱟᱞᱚᱢ ᱠᱚᱭᱚᱜᱟ, ᱠᱟᱠᱲᱟᱭ ᱩᱰᱩᱝᱚᱜᱼᱟ ᱡᱚᱵ ᱵᱟᱝ, ᱩᱱᱤ ᱦᱟᱱᱛᱮ ᱫᱟᱹᱲᱟ, ᱞᱮᱠᱤᱱ ᱟᱢ ᱵᱟᱢ ᱥᱟᱵ ᱥᱟᱢᱵᱲᱟᱣ ᱫᱟᱲᱮᱭᱟᱭᱟ, ᱟᱢ ᱚᱱᱟᱛᱮ ᱦᱟᱱᱛᱮ ᱞᱟᱦᱟ ᱥᱮᱫ ᱠᱚᱭᱚᱜ ᱠᱟᱜ ᱢᱮ᱾" ᱤᱥᱞᱤᱭᱮ ᱩᱱᱤ ᱢᱮᱛᱟᱭ ᱠᱟᱱᱟ, "ᱞᱟᱦᱟ ᱥᱮᱫ ᱠᱚᱭᱚᱜ ᱠᱟᱜ ᱢᱮ, ᱩᱱᱤ ᱢᱤᱫᱴᱮᱡ ᱴᱟᱴᱚ ᱠᱮᱫᱮ ᱠᱟᱱᱟᱭ ᱱᱟᱦᱟᱜ᱾" ᱟᱫᱚ ᱡᱷᱟᱲᱮ ᱠᱟᱱᱟ ᱩᱱᱤ ᱫᱚ, ᱚᱱᱟ ᱢᱟᱫ ᱴᱷᱮᱸᱜᱟ ᱛᱮ ᱵᱮᱛ ᱴᱷᱮᱸᱜᱟᱭ ᱵᱮᱱᱟᱣ ᱟᱠᱟᱫ, ᱚᱱᱟ ᱠᱷᱚᱞ ᱢᱟᱫ ᱨᱮ ᱚᱱᱮ ᱠᱟᱠᱲᱟᱭ ᱵᱷᱚᱨᱟᱣ ᱠᱟᱫᱮᱭᱟ᱾ ᱟᱫᱚ ᱡᱷᱟᱲᱮ ᱠᱟᱱᱟᱭ, ᱡᱷᱟᱲᱮ ᱠᱟᱱᱟ᱾ ᱡᱚᱵ ᱩᱱᱤᱭᱟᱜ ᱫᱷᱟᱲᱟ ᱞᱟᱛᱟᱨ ᱨᱮ ᱩᱱᱤ ᱠᱟᱠᱲᱟ ᱠᱷᱟᱹᱰᱤ ᱵᱚᱡ ᱠᱮᱫᱟ, ᱠᱟᱠᱲᱟᱭ ᱩᱰᱩᱝ ᱮᱱᱟ, ᱦᱟᱱᱛᱮ ᱫᱟᱹᱫᱟᱹᱲ ᱮᱦᱚᱵ ᱮᱱᱟ, ᱦᱟᱱᱮ ᱩᱱᱤ ᱢᱟ ᱚᱛᱟᱭᱮᱢ, ᱚᱛᱟᱭᱮᱢ, ᱮᱠᱟᱞᱮ ᱚᱛᱟ ᱥᱟᱵ ᱠᱮᱫᱮᱭᱟ᱾ ᱟᱨ ᱚᱛᱟ ᱥᱟᱵ ᱠᱮᱫᱮ ᱠᱷᱟᱡ ᱠᱤᱱ ᱟᱹᱜᱩᱭᱮᱫᱮ ᱠᱟᱱᱟ ᱚᱸᱰᱮ᱾ ᱨᱟᱪᱟᱨᱮ ᱰᱷᱮᱨ ᱱᱤᱨᱫᱷᱚᱠ ᱦᱚᱲ ᱠᱚ ᱡᱟᱢᱟᱣ ᱟᱠᱟᱱᱟ ᱠᱟᱠᱲᱟ ᱧᱮᱞᱮ ᱞᱟᱹᱜᱤᱫ᱾ ᱛᱚ ᱛᱮᱦᱮᱧ ᱫᱚ ᱠᱟᱠᱲᱟ ᱫᱚ ᱱᱤᱱᱟᱹᱜ ᱮᱢ ᱠᱚᱥᱴᱚ ᱟᱠᱟᱫᱤᱧᱟ, ᱛᱮᱦᱮᱧ ᱫᱚ ᱵᱟᱞᱟᱝ ᱵᱟᱧᱪᱟᱣ ᱦᱚᱪᱚ ᱟᱢᱟ᱾ ᱟᱫᱚ ᱥᱟᱹᱨᱤᱜᱮ ᱚᱸᱰᱮ ᱠᱚ ᱧᱮᱞᱮ ᱠᱟᱱᱟ, ᱱᱚᱜᱼᱚᱭ ᱥᱤᱸᱫᱩᱨ ᱵᱚᱦᱚᱜ ᱨᱮ, ᱫᱮᱭᱟ ᱨᱮ ᱥᱤᱸᱫᱩᱨ, ᱪᱟᱱᱵᱚᱲ ᱥᱮ ᱥᱤᱸᱫᱩᱨ᱾ ᱟᱫᱚᱭ ᱢᱮᱛᱟᱭ ᱠᱟᱱᱟ, "ᱪᱤᱞᱤ ᱦᱳ, ᱱᱤᱛᱚᱜ ᱴᱷᱤᱠᱮᱢ ᱵᱩᱡᱷᱟᱹᱣ ᱫᱟ ᱥᱮ ᱵᱟᱝ?" "ᱦᱮᱸ, ᱱᱤᱛ ᱫᱚ ᱴᱷᱤᱠ ᱜᱤᱧ ᱟᱹᱭᱠᱟᱹᱣᱮᱫ ᱠᱟᱱᱟ᱾" ᱟᱫᱚ ᱱᱚᱜᱼᱚ ᱱᱚᱝᱠᱟ ᱟᱵᱚ ᱦᱚᱲ ᱥᱚᱢᱟᱡᱽ ᱨᱮ ᱱᱚᱜᱼᱚ ᱱᱚᱝᱠᱟ ᱟᱵᱚᱣᱟᱜ ᱵᱷᱚᱨᱚᱢ ᱢᱤᱫᱴᱮᱡ ᱢᱮᱱᱟᱜᱼᱟ, ᱥᱚᱠ ᱢᱤᱫᱴᱮᱡ ᱢᱮᱱᱟᱜᱼᱟ᱾ ᱥᱚᱠ ᱢᱟᱱᱮ ᱪᱮᱫ? ᱤᱧ ᱫᱚ ᱯᱷᱟᱞᱱᱟ ᱜᱮ ᱯᱟᱥᱮᱡ ᱵᱮᱸᱜᱮᱫ ᱤᱫᱤᱧ ᱛᱟᱦᱮᱱᱟ, ᱩᱱᱤ ᱜᱮ ᱯᱟᱥᱮᱡ ᱤᱧ ᱫᱚᱭ ᱵᱟᱹᱲᱤᱡ ᱠᱤᱫᱤᱧᱟ᱾ ᱱᱚᱣᱟ ᱥᱚᱠ ᱟᱵᱚ ᱛᱤᱱ ᱨᱮ ᱵᱟᱝ ᱪᱟᱵᱟᱜ ᱛᱟᱵᱚᱱᱟ, ᱩᱱ ᱦᱟᱹᱵᱤᱡ ᱟᱵᱚᱣᱟᱜ ᱯᱩᱨᱱᱚ ᱵᱷᱟᱹᱞᱟᱹᱭ ᱵᱟᱵᱚᱱ ᱧᱟᱢᱟ᱾ ᱵᱚᱸᱜᱟ ᱥᱮᱸᱫᱽᱨᱟ ᱛᱮᱵᱚᱱ ᱛᱟᱦᱮᱱ ᱠᱷᱟᱱ ᱟᱵᱚ ᱜᱚᱡ ᱩᱛᱟᱹᱨᱚᱜᱼᱟ ᱵᱚᱱ, ᱢᱮᱱᱠᱷᱟᱱ ᱵᱟᱧᱪᱟᱣ ᱵᱟᱝ ᱦᱩᱭᱩᱜ ᱛᱟᱵᱚᱱᱟ, ᱜᱷᱳᱨ ᱱᱚᱨᱚᱠ ᱛᱮ ᱪᱟᱞᱟᱜ ᱦᱩᱭᱩᱜ ᱛᱟᱵᱚᱱᱟ᱾ ᱠᱷᱩᱫ ᱤᱧ ᱦᱚᱸ ᱜᱩᱨᱩ ᱞᱮᱠᱟ ᱧᱚᱜ ᱠᱟᱱ ᱜᱤᱭᱟᱹᱧ ᱛᱷᱚᱲᱟ ᱛᱷᱚᱲᱟ, ᱚᱱᱮ ᱠᱚ ᱢᱮᱱ ᱞᱮᱠᱟ ᱠᱩᱸᱰᱞᱤ ᱯᱩᱠᱷᱨᱤ ᱨᱮ ᱤᱧ ᱦᱚᱸ ᱢᱤᱫᱴᱮᱱ ᱚᱸᱰᱮ ᱠᱷᱚᱱ ᱪᱮᱞᱟᱧ ᱦᱩᱭ ᱞᱮᱱᱟ᱾ ᱵᱟᱲᱟᱭ ᱠᱷᱟᱱ ᱯᱮ, ᱟᱞᱮ ᱥᱤᱢᱩᱞ ᱰᱷᱟᱯ ᱟᱛᱳ ᱨᱮ ᱢᱤᱫ ᱠᱩᱝᱠᱟᱹᱞ ᱜᱩᱨᱩᱭ ᱛᱟᱦᱮᱸ ᱠᱟᱱᱟ᱾ ᱚᱱᱟ ᱥᱚᱢᱚᱭ ᱨᱮ ᱠᱩᱸᱰᱞᱤ ᱯᱩᱠᱷᱨᱤ ᱨᱮ ᱫᱷᱟᱢ ᱞᱮ ᱞᱟᱜᱟᱣᱮᱫ ᱛᱟᱦᱮᱱᱟ᱾ ᱟᱫᱚ ᱥᱟᱹᱨᱤ ᱵᱟᱝ ᱱᱟᱥᱮ, ᱤᱧᱟᱹᱜ ᱢᱮᱫ ᱫᱚ ᱥᱟᱹᱨᱤᱱᱟᱜ ᱜᱮ᱾ ᱧᱤᱫᱟᱹ ᱨᱮ ᱥᱮᱱ ᱠᱟᱛᱮ ᱚᱸᱰᱮ ᱠᱚ ᱵᱷᱚᱨᱚᱢ ᱵᱚᱸᱜᱟᱜ ᱠᱟᱱ ᱛᱟᱦᱮᱱᱟ ᱦᱚᱲ, ᱵᱟᱵᱟ ᱦᱚᱲ ᱥᱮ ᱟᱭᱳ ᱦᱚᱲ᱾ ᱟᱯᱱᱮ ᱠᱚ ᱞᱟᱹᱭᱮᱫ ᱠᱟᱱ ᱛᱟᱦᱮᱱᱟ ᱟᱞᱮ ᱥᱟᱢᱟᱝ ᱨᱮ, ᱵᱚᱞᱮ, "ᱤᱧ ᱫᱚ ᱱᱚᱝᱠᱟ ᱟᱠᱟᱫᱟᱹᱧ, ᱦᱟᱱᱠᱟ ᱟᱠᱟᱫᱟᱹᱧ, ᱯᱷᱟᱞᱱᱟ ᱟᱠᱟᱫᱟᱹᱧ, ᱛᱩᱥᱴᱟᱹᱣ ᱟᱠᱟᱫᱟᱹᱧ, ᱱᱤᱱᱟᱹᱜ ᱦᱚᱲᱤᱧ ᱱᱚᱝᱠᱟ ᱟᱠᱟᱫ ᱠᱚᱣᱟ᱾" ᱟᱫᱚ ᱱᱚᱣᱟ ᱫᱚ ᱥᱟᱹᱨᱤᱱᱟᱜ ᱜᱮ, ᱚᱱᱮ ᱠᱚ ᱢᱮᱱ ᱞᱮᱠᱟ, ᱵᱷᱚᱨᱚᱢ ᱨᱮᱭᱟᱜ ᱠᱟᱛᱷᱟ ᱠᱟᱱᱟ᱾ ᱟᱫᱚ ᱚᱱᱟ ᱤᱭᱟᱹᱛᱮ ᱱᱚᱣᱟ ᱠᱚ ᱯᱤᱪᱷᱟ ᱨᱮᱵᱚᱱ ᱛᱟᱦᱮᱱ ᱠᱷᱟᱱ ᱟᱵᱚ ᱵᱟᱧᱪᱟᱣ ᱵᱷᱟᱹᱞᱟᱹᱭ ᱫᱚ ᱵᱟᱝ ᱦᱩᱭᱩᱜᱼᱟ᱾ ᱟᱨ ᱟᱵᱚ ᱜᱷᱟᱨᱚᱸᱡᱽ ᱨᱮ, ᱚᱲᱟᱜ ᱚᱲᱟᱜ ᱨᱮ ᱟᱵᱚ ᱠᱷᱩᱫ ᱟᱵᱚ ᱵᱚᱞᱮ ᱞᱟᱹᱴᱩ ᱞᱟᱹᱴᱩ ᱰᱟᱹᱱ ᱵᱚᱱ ᱫᱚᱦᱚᱭᱮᱫ ᱠᱚᱣᱟ᱾ ᱟᱫᱚ ᱠᱚ ᱢᱮᱱᱫᱟ, ᱫᱤᱥᱚᱢ ᱫᱤᱥᱚᱢ ᱨᱮ ᱵᱚᱭᱦᱟ, ᱟᱛᱳ ᱟᱛᱳ ᱨᱮ, ᱚᱲᱟᱜ ᱚᱲᱟᱜ ᱨᱮ ᱵᱚᱭᱦᱟ ᱥᱟᱭᱛᱟᱱ ᱢᱮᱱᱟᱜ᱾ ᱫᱤᱥᱚᱢ ᱫᱤᱥᱚᱢ ᱨᱮ ᱵᱚᱭᱦᱟ, ᱟᱛᱳ ᱟᱛᱳ ᱨᱮ, ᱚᱲᱟᱜ ᱚᱲᱟᱜ ᱨᱮ ᱵᱚᱭᱦᱟ ᱥᱟᱭᱛᱟᱱ ᱢᱮᱱᱟᱜ᱾ ᱩᱱᱤ ᱥᱟᱭᱛᱟᱱ ᱫᱚ ᱟᱵᱚ ᱜᱮᱵᱚᱱ ᱟᱹᱥᱩᱞᱮ, ᱚᱱᱟ ᱛᱮᱜᱮ ᱵᱚᱭᱦᱟ, ᱚᱱᱟ ᱛᱮᱜᱮ ᱵᱚᱭᱦᱟ ᱫᱩᱠ ᱵᱚᱱ ᱧᱟᱢᱮ᱾ ᱩᱱᱤ ᱥᱟᱭᱛᱟᱱ ᱫᱚ ᱟᱵᱚ ᱜᱮᱵᱚᱱ ᱟᱹᱥᱩᱞᱮ, ᱚᱱᱟ ᱟᱵᱚ ᱞᱟᱹᱴᱩ ᱞᱟᱹᱴᱩ ᱰᱟᱹᱱ ᱵᱚᱱ ᱟᱹᱥᱩᱞᱮᱫ ᱠᱚᱣᱟ, ᱩᱱᱠᱩ ᱰᱟᱹᱱ ᱟᱵᱚ ᱠᱚ ᱡᱚᱢᱮᱫ ᱵᱚᱱᱟ᱾ ᱩᱱᱠᱩ ᱰᱟᱹᱱ ᱢᱤᱫᱴᱮᱱ ᱯᱟᱺᱰᱩ ᱵᱩᱲᱦᱤ, ᱢᱤᱫᱴᱮᱱ ᱱᱟᱱᱦᱟ ᱦᱚᱴᱚᱜ, ᱢᱤᱫᱴᱮᱱ ᱩᱵᱨᱤ ᱞᱟᱡ᱾ ᱩᱵᱨᱤ ᱞᱟᱡ ᱫᱚ ᱚᱠᱚᱭ? ᱩᱱᱤ ᱴᱩᱠᱩᱡ ᱦᱟᱺᱰᱤ, ᱱᱟᱱᱦᱟ ᱦᱚᱴᱚᱜ ᱯᱟᱹᱨᱣᱟᱹ ᱦᱟᱺᱰᱤ, ᱯᱟᱺᱰᱩ ᱵᱩᱲᱦᱤ ᱩᱱᱤ ᱞᱟᱹᱵᱷᱱᱤ ᱛᱟᱹᱲᱤ᱾ ᱟᱵᱚ ᱱᱩᱠᱩ ᱵᱚᱸᱜᱟ ᱞᱟᱹᱴᱩ ᱰᱟᱹᱱ ᱱᱩᱠᱩ ᱠᱟᱱᱟ ᱠᱚ᱾ ᱟᱵᱚ ᱠᱷᱟᱹᱞᱤ ᱠᱷᱟᱹᱞᱤ ᱛᱮ ᱮᱴᱟᱜ ᱵᱚᱱ ᱫᱚᱥ ᱫᱟ᱾